ᱢᱟᱥᱮ ᱨᱚᱲ ᱢᱮ᱾ ᱡᱚᱦᱟᱨ ᱜᱮ ᱜᱚ ᱵᱟᱵᱟ ᱟᱨ ᱵᱚᱭᱦᱟ ᱢᱤᱥᱤ ᱠᱚ, ᱡᱚᱛᱚ ᱦᱚᱲ ᱤᱯᱤᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱫᱚ ᱫᱟᱬᱟ ᱫᱟᱬᱟ ᱛᱮ ᱟᱨ ᱢᱤᱫᱴᱮᱱ ᱚᱱᱠᱟᱱ ᱡᱟᱭᱜᱟ ᱥᱮᱴᱮᱨ ᱦᱩᱭ ᱠᱟᱱᱟ, ᱚᱱᱟ ᱫᱚ ᱵᱤᱦᱟᱨ ᱨᱟᱡᱽ ᱨᱮᱱᱟᱜ ᱵᱟᱸᱠᱟ ᱡᱮᱞᱟ ᱵᱚᱸᱥᱤ ᱡᱟᱭᱜᱟ᱾ ᱟᱫᱚ ᱱᱚᱣᱟ ᱵᱚᱸᱥᱤ ᱡᱟᱭᱜᱟ ᱨᱮ ᱟᱹᱰᱤ ᱩᱛᱟᱹᱨ ᱟᱵᱚ ᱥᱟᱱᱛᱟᱲ ᱠᱚᱣᱟᱜ ᱦᱚᱸ ᱱᱚᱰᱮ ᱱᱟᱜᱟᱢ ᱢᱮᱱᱟᱜᱼᱟ᱾ ᱟᱨ ᱮᱥᱮ ᱦᱤᱱᱫᱩ ᱥᱟᱥᱛᱨᱚ ᱚᱱᱩᱥᱟᱨ ᱛᱮᱦᱚᱸ ᱟᱹᱰᱤ ᱩᱛᱟᱹᱨ ᱱᱚᱰᱮᱱᱟᱜ ᱯᱳᱨᱟᱱᱤᱠ ᱠᱟᱛᱷᱟ ᱢᱮᱱᱟᱜᱼᱟ᱾ ᱟᱫᱚ ᱵᱟᱱᱟᱨ ᱞᱮᱠᱟ ᱛᱮᱜᱮ ᱱᱚᱣᱟ ᱡᱟᱭᱜᱟ ᱛᱮᱦᱮᱧ ᱯᱟᱸᱡᱟᱭᱟᱵᱚᱱ, ᱧᱮᱞᱟᱵᱚᱱ ᱱᱚᱣᱟ ᱪᱮᱫ ᱠᱟᱱᱟ᱾ ᱟᱫᱚ ᱱᱚᱣᱟ ᱡᱟᱦᱟᱸ ᱛᱟᱭᱚᱢ ᱱᱟᱠᱷᱟ ᱨᱮ ᱧᱮᱞᱚᱜ ᱠᱟᱱᱟ, ᱢᱤᱫᱴᱮᱱ ᱜᱮ ᱫᱷᱤᱨᱤ ᱨᱮᱱᱟᱜ ᱵᱩᱨᱩ ᱠᱟᱱᱟ, ᱡᱟᱦᱟᱸ ᱛᱮᱫᱚ ᱵᱟᱝᱢᱟ ᱯᱳᱨᱟᱱᱤᱠ ᱠᱟᱛᱷᱟ ᱚᱱᱩᱥᱟᱨ ᱦᱤᱱᱫᱩ ᱥᱟᱥᱛᱨᱚ ᱞᱮᱠᱟᱛᱮ ᱱᱚᱣᱟ ᱵᱩᱨᱩ ᱛᱮᱜᱮ ᱩᱱ ᱥᱚᱢᱚᱭ ᱨᱮ ᱥᱟᱢᱩᱫᱨᱚ ᱠᱚ ᱢᱟᱱᱛᱷᱟᱱ ᱞᱮᱫᱟ᱾ ᱟᱨ ᱱᱚᱰᱮ ᱠᱷᱚᱡ ᱜᱮ ᱥᱟᱢᱩᱫᱨᱚ ᱢᱟᱱᱛᱷᱟᱱ ᱠᱟᱛᱮᱱ ᱟᱭᱢᱟ ᱨᱚᱠᱚᱢ ᱡᱤᱱᱤᱥ, ᱚᱢᱨᱤᱛ ᱠᱟᱱ, ᱵᱤᱥ ᱠᱟᱱ, ᱥᱮ ᱟᱨᱚ ᱡᱟᱦᱟᱸ 14 ᱨᱚᱛᱱᱚ ᱠᱚ ᱢᱮᱱᱟ, ᱱᱚᱰᱮ ᱠᱷᱚᱡ ᱜᱮ ᱧᱟᱢ ᱞᱮᱱᱟ᱾ ᱟᱨ ᱱᱚᱝᱠᱟ ᱠᱟᱛᱮ ᱱᱚᱰᱮᱱᱟᱜ ᱟᱭᱢᱟ, ᱢᱟᱱᱮ, ᱢᱚᱱᱫᱤᱨ ᱠᱚᱨᱮᱱᱟᱜ ᱤᱛᱤᱦᱟᱥ ᱢᱮᱱᱟᱜᱼᱟ, ᱛᱷᱚᱲᱟ ᱡᱮᱱ ᱫᱷᱚᱨᱢ ᱥᱟᱛᱮ ᱦᱚᱸ ᱤᱛᱤᱦᱟᱥ ᱢᱮᱱᱟᱜᱼᱟ᱾ ᱟᱨ ᱚᱱᱟ ᱥᱟᱶ ᱥᱟᱶᱛᱮ ᱡᱚᱛᱚ ᱠᱷᱚᱱ ᱞᱟᱹᱴᱩ ᱠᱟᱹᱦᱱᱤ ᱫᱚ ᱟᱵᱚ ᱦᱚᱲ ᱠᱚ ᱢᱮᱱᱟᱜᱼᱟ, ᱥᱟᱱᱛᱟᱲ ᱦᱚᱯᱚᱱ ᱠᱚᱣᱟᱜ ᱦᱚᱸ, ᱡᱟᱦᱟᱸ ᱫᱚ ᱵᱷᱟᱜᱤᱨᱚᱛᱷ ᱢᱟᱹᱡᱷᱤ, ᱡᱟᱦᱟᱸ ᱵᱷᱟᱜᱤᱨᱚᱛᱷ ᱵᱟᱵᱟᱭ ᱛᱟᱦᱮᱸ ᱞᱮᱱᱟ, ᱩᱱᱤ ᱦᱚᱸ ᱡᱚᱠᱷᱚᱱ 1870 ᱫᱚᱥᱚᱠ ᱨᱮ ᱟᱵᱚ ᱡᱚᱠᱷᱚᱱ ᱫᱷᱟᱨᱢᱤᱠ ᱟᱫᱷᱟᱨ ᱛᱮ ᱵᱚᱞᱚᱜ ᱵᱚᱱ ᱫᱷᱩᱨᱟᱹᱣ ᱞᱮᱱᱟ, ᱢᱟᱱᱮ ᱥᱟᱢᱟᱡᱤᱠ ᱦᱚᱲ, ᱩᱱᱠᱩᱣᱟᱜ ᱢᱚᱛ ᱛᱟᱦᱮᱸ ᱞᱮᱱᱟ ᱢᱤᱫᱴᱮᱱ ᱤᱥᱣᱚᱨ ᱨᱮ ᱯᱟᱹᱛᱭᱟᱹᱣ ᱟᱨ ᱢᱤᱫᱴᱮᱱ ᱱᱟᱣᱟ ᱫᱷᱚᱨᱚᱢ ᱯᱚᱱᱛᱷ ᱨᱮᱱᱟᱜ᱾ ᱪᱤᱠᱟᱹᱛᱮ ᱡᱟᱦᱟᱸ ᱛᱤᱞᱠᱟᱹ ᱵᱟᱵᱟ ᱦᱟᱨᱟᱣ ᱱᱟᱭ ᱤᱝᱨᱮᱡᱽ ᱥᱟᱛᱮᱱ ᱥᱮ ᱡᱚᱢᱤᱱᱫᱟᱨ ᱥᱟᱛᱮᱱ, ᱩᱱᱤ ᱠᱚ ᱯᱷᱟᱹᱥᱤ ᱜᱚᱡ ᱠᱮᱫᱮᱭᱟ, ᱥᱮ 1855 ᱨᱮ ᱡᱚᱠᱷᱚᱱ ᱥᱤᱫᱩ ᱠᱟᱹᱱᱦᱩ ᱦᱩᱞ ᱯᱚᱨᱮ ᱡᱚᱠᱷᱚᱱ ᱟᱵᱚ ᱵᱚᱱ, ᱟᱵᱚᱣᱟᱜ ᱢᱟᱱᱮ ᱡᱟᱦᱟᱸ ᱦᱩᱞ ᱛᱟᱦᱮᱸ ᱞᱮᱱᱟ, ᱚᱱᱟ ᱠᱚ ᱫᱟᱵᱟᱣ ᱠᱮᱫᱟ ᱟᱨ ᱥᱤᱫᱩ ᱠᱟᱹᱱᱦᱩ ᱠᱚ ᱯᱷᱟᱹᱥᱤ ᱜᱚᱡ ᱠᱮᱫ ᱠᱚᱣᱟ᱾ ᱟᱫᱚ ᱥᱟᱱᱛᱟᱞ ᱵᱤᱫᱽᱨᱳᱦᱚ ᱪᱟᱵᱟ ᱠᱟᱛᱮᱱ ᱦᱚᱸ ᱡᱚᱠᱷᱚᱱ ᱦᱚᱲ ᱵᱟᱠᱚ ᱥᱚᱝᱜᱚᱴᱷᱤᱛ ᱞᱮᱱᱟ, ᱟᱫᱚ ᱢᱩᱪᱟᱹᱫ ᱨᱮ ᱵᱟᱵᱟ ᱵᱷᱟᱜᱤᱨᱚᱛᱷ ᱢᱟᱹᱡᱷᱤ, ᱡᱟᱦᱟᱸ ᱫᱚ ᱡᱚᱱᱚᱢ ᱡᱟᱭᱜᱟ ᱜᱚᱰᱰᱟ ᱛᱟᱭ, ᱩᱱᱤ ᱫᱚ ᱪᱮᱥᱴᱟ ᱠᱮᱫᱟ ᱵᱚᱞᱮ ᱟᱵᱚ ᱦᱚᱲ ᱫᱷᱚᱨᱚᱢ ᱞᱮᱠᱟᱛᱮ ᱵᱟᱵᱚᱱ ᱡᱩᱢᱤᱫ ᱞᱮᱱᱛᱮ ᱟᱵᱚᱣᱟᱜ ᱢᱟᱱᱮ ᱫᱟᱲᱮ ᱵᱟᱝ ᱦᱩᱭ ᱞᱮᱱᱟ ᱤᱝᱨᱮᱡᱽ ᱥᱟᱶᱛᱮ ᱥᱮ ᱡᱚᱢᱤᱱᱫᱟᱨ ᱥᱟᱶᱛᱮ᱾ ᱟᱫᱚ ᱩᱱᱤ ᱵᱟᱵᱟ ᱵᱷᱟᱜᱤᱨᱚᱛᱷ ᱟᱡ ᱢᱤᱫᱴᱮᱱ ᱥᱟᱯᱷᱟ ᱫᱷᱚᱨᱚᱢ ᱨᱮᱱᱟᱜ ᱡᱟᱦᱟᱸ ᱫᱚ ᱟᱵᱤᱥᱠᱟᱨ ᱞᱮᱫᱟᱭ, ᱢᱤᱫᱴᱮᱱ ᱦᱚᱲ ᱥᱩᱫᱽᱫᱷᱤᱠᱚᱨᱚᱱ ᱨᱮᱱᱟᱜ, ᱡᱟᱦᱟᱸ ᱫᱚ ᱢᱤᱫᱴᱮᱱ ᱤᱥᱣᱚᱨ, ᱢᱟᱱᱮ ᱢᱤᱫᱴᱮᱱ ᱵᱷᱟᱜᱽᱣᱟᱱ ᱨᱮ ᱯᱟᱹᱛᱭᱟᱹᱣ ᱫᱚᱦᱚ ᱠᱟᱛᱮ ᱠᱟᱹᱢᱤ, ᱩᱱᱤ ᱫᱚ ᱦᱩᱭᱩᱜ ᱠᱟᱱᱟ ᱥᱤᱧ ᱵᱚᱸᱜᱟ ᱟᱨ ᱥᱤᱧ ᱪᱟᱸᱫᱳ᱾ ᱟᱨ ᱩᱱᱤ ᱱᱚᱣᱟ ᱦᱟᱺᱰᱤ ᱯᱟᱹᱨᱣᱟᱹ, ᱡᱟᱦᱟᱸ ᱫᱚ ᱢᱟᱭᱟᱝ ᱠᱚᱵᱚᱱ ᱡᱚᱨᱚᱭᱮᱫᱟ, ᱡᱤᱞ ᱦᱟᱹᱠᱩ ᱡᱚᱢ, ᱱᱚᱣᱟ ᱠᱚ ᱵᱟᱨᱚᱱ᱾ ᱟᱨ ᱱᱚᱰᱮ ᱠᱷᱚᱱ ᱜᱮ ᱢᱤᱫᱴᱮᱱ ᱱᱟᱣᱟ ᱫᱷᱚᱨᱚᱢ, ᱡᱟᱦᱟᱸ ᱫᱚ ᱛᱟᱭᱚᱢ ᱛᱮ ᱩᱱᱤ ᱞᱟᱞ ᱵᱟᱵᱟᱭ ᱦᱩᱭᱱᱟ, ᱥᱮ ᱱᱚᱣᱟ ᱨᱮ ᱩᱱᱤ ᱜᱮᱭᱟᱱ ᱯᱟᱨᱜᱟᱱᱟᱛ ᱵᱟᱵᱟ ᱩᱱᱤ ᱥᱟᱶᱛᱮ ᱛᱟᱦᱮᱸ ᱞᱮᱱᱟ᱾ ᱟᱫᱚ ᱱᱩᱠᱩ ᱟᱹᱰᱤ ᱩᱛᱟᱹᱨ ᱱᱚᱣᱟ ᱮᱨᱤᱭᱟ ᱨᱮ ᱱᱚᱝᱠᱟ ᱦᱚᱲ ᱥᱩᱫᱽᱫᱷᱤᱠᱚᱨᱚᱱ ᱠᱟᱛᱮ, ᱥᱟᱯᱷᱟ ᱠᱟᱛᱮ ᱟᱨ ᱵᱷᱟᱜᱽᱣᱟᱱᱟᱜ ᱫᱩᱛ ᱢᱮᱱ ᱠᱟᱛᱮ ᱠᱚ ᱠᱟᱹᱢᱤ ᱠᱮᱫᱟ ᱩᱱ ᱥᱚᱢᱚᱭ᱾ ᱵᱚᱞᱮ ᱟᱞᱮ ᱫᱚ ᱤᱥᱚᱨ ᱵᱟᱵᱟᱭ ᱠᱩᱞ ᱠᱟᱜ ᱞᱮᱭᱟ ᱟᱨ ᱩᱱᱤᱭᱟᱜ ᱢᱟᱱᱮ ᱛᱮᱜᱮ ᱞᱮ ᱠᱟᱹᱢᱤᱭᱮᱫᱟ᱾ ᱦᱚᱲ ᱯᱷᱤᱨ ᱠᱚ ᱢᱤᱫ ᱞᱮᱱᱟ ᱟᱨ ᱢᱤᱫ ᱠᱟᱛᱮ ᱫᱷᱚᱨᱚᱢ ᱠᱟᱹᱢᱤ ᱠᱚ ᱞᱟᱦᱟ ᱞᱮᱱᱟ᱾ ᱠᱟᱨᱚᱱ ᱫᱚ ᱢᱤᱫᱴᱮᱱ ᱜᱮ, ᱯᱷᱤᱨ ᱩᱱᱠᱩ ᱤᱝᱨᱮᱡᱽ ᱞᱟᱜᱟ ᱞᱟᱹᱜᱤᱫ ᱟᱨ ᱩᱱᱠᱩ ᱡᱚᱢᱤᱱᱫᱟᱨ ᱯᱨᱚᱛᱷᱟ ᱪᱟᱵᱟ ᱞᱟᱹᱜᱤᱫ᱾ ᱟᱫᱚ ᱩᱱᱤ ᱡᱟᱦᱟᱸ ᱵᱷᱟᱜᱤᱨᱚᱛᱷ ᱵᱟᱵᱟ ᱠᱟᱱᱟᱭ, ᱩᱱᱤ ᱫᱚ ᱵᱚᱸᱥᱤ ᱱᱚᱣᱟ ᱡᱟᱭᱜᱟ ᱠᱚᱨᱮᱱ ᱜᱮ ᱟᱡ ᱨᱟᱡᱟ ᱩᱱ ᱥᱚᱢᱚᱭ ᱜᱷᱳᱥᱤᱛ ᱞᱮᱱᱟ᱾ ᱟᱨ ᱱᱚᱝᱠᱟᱱ ᱨᱟᱡᱟ ᱡᱟᱦᱟᱸ ᱫᱚ ᱤᱝᱨᱮᱡᱽ ᱡᱟᱦᱟᱸ ᱴᱮᱠᱥ ᱠᱚ ᱦᱟᱛᱟᱣᱮᱫ ᱛᱟᱦᱮᱱᱟ, ᱞᱟᱜᱟᱱ ᱠᱚ ᱦᱟᱛᱟᱣᱮᱫ ᱛᱟᱦᱮᱱᱟ, ᱚᱱᱟ ᱴᱮᱠᱥ ᱦᱚᱸ ᱮᱢᱮ ᱵᱟᱨᱚᱱ ᱞᱮᱫ ᱠᱚᱣᱟ ᱟᱨ ᱦᱚᱲ ᱴᱮᱠᱥ ᱵᱟᱠᱚ ᱮᱢᱟᱭ ᱠᱟᱱ ᱛᱟᱦᱮᱱᱟ ᱟᱨ ᱟᱡ ᱜᱮ ᱴᱮᱠᱥ ᱮ ᱦᱟᱛᱟᱣᱮᱫ ᱛᱟᱦᱮᱱᱟ᱾ ᱟᱨ ᱥᱟᱶᱛᱮ ᱨᱚᱥᱤᱫ ᱠᱚ ᱮᱢᱟ ᱠᱚ ᱠᱟᱱ ᱛᱟᱦᱮᱱᱟ ᱵᱟᱠᱟᱭᱫᱟ ᱦᱚᱲ᱾ ᱪᱤᱠᱟᱹᱛᱮ ᱩᱱ ᱥᱚᱢᱚᱭ ᱱᱚᱣᱟ ᱡᱩᱢᱤ, ᱠᱷᱮᱛ ᱡᱩᱢᱤ ᱠᱷᱚᱱ ᱜᱮ ᱥᱚᱨᱠᱟᱨ ᱴᱮᱠᱥ ᱠᱚ ᱟᱹᱥᱩᱞᱮᱫ ᱛᱟᱦᱮᱱᱟ᱾ ᱱᱤᱛᱚᱜ ᱪᱮᱫ ᱞᱮᱠᱟ ᱟᱵᱚ ᱤᱱᱠᱟᱢ ᱠᱟᱛᱮ ᱴᱮᱠᱥ ᱥᱚᱨᱠᱟᱨ ᱵᱚᱱ ᱮᱢᱟᱭ ᱠᱟᱱᱟ, ᱩᱱ ᱥᱚᱢᱚᱭ ᱫᱚ ᱠᱚᱞ ᱠᱟᱨᱠᱷᱟᱱᱟ ᱱᱚᱝᱠᱟᱱ ᱱᱚᱠᱨᱤ ᱪᱟᱹᱠᱨᱤ ᱫᱚ ᱵᱟᱝ ᱦᱩᱭᱩᱜ ᱠᱟᱱ ᱛᱟᱦᱮᱱᱟ᱾ ᱡᱟᱦᱟᱸᱭ ᱡᱟᱦᱟᱸ ᱛᱤᱱᱟᱹᱜ ᱡᱩᱢᱤ, ᱚᱱᱠᱟ ᱢᱤᱫᱴᱮᱱ ᱴᱷᱮᱠᱮᱫᱟᱨᱤ ᱯᱨᱚᱛᱷᱟ ᱩᱱ ᱥᱚᱢᱚᱭ ᱥᱚᱨᱠᱟᱨ ᱟᱹᱜᱩ ᱞᱮᱫᱟ, ᱯᱨᱟᱭᱵᱷᱮᱴᱟᱭᱡᱮᱥᱚᱱ ᱞᱮᱠᱟ ᱢᱤᱫᱴᱮᱱ ᱥᱤᱥᱴᱮᱢ ᱛᱟᱦᱮᱸ ᱞᱮᱱᱟ᱾ ᱟᱫᱚ ᱡᱚᱠᱷᱚᱱ ᱱᱚᱣᱟ ᱠᱟᱛᱷᱟ, ᱢᱟᱱᱮ ᱴᱮᱠᱥ ᱠᱟᱛᱷᱟ ᱡᱚᱠᱷᱚᱱ ᱥᱚᱨᱠᱟᱨ ᱮ ᱵᱩᱡᱽ ᱧᱟᱢ ᱠᱮᱫᱟ, ᱵᱟᱝᱢᱟ ᱵᱚᱞᱮ ᱤᱝᱨᱮᱡᱽ ᱴᱷᱮᱱ ᱞᱟᱜᱟᱱ ᱵᱟᱝ ᱪᱟᱞᱟᱜ ᱠᱟᱱᱟ, ᱟᱫᱚ ᱱᱩᱭ ᱩᱱᱨᱮ ᱱᱩᱭ ᱵᱟᱵᱟ ᱵᱷᱟᱜᱤᱨᱚᱛᱷ ᱢᱟᱹᱡᱷᱤ ᱟᱨ ᱥᱟᱶᱛᱮ ᱜᱮᱭᱟᱱ ᱯᱟᱨᱜᱟᱱᱟᱛ ᱵᱟᱵᱟ ᱱᱩᱠᱩ ᱥᱟᱵ ᱠᱟᱛᱮ ᱡᱮᱞ ᱨᱮᱠᱚ ᱟᱫᱮᱨ ᱞᱮᱫ ᱠᱚᱣᱟ᱾ ᱟᱨ ᱱᱚᱝᱠᱟ ᱠᱟᱛᱮ ᱦᱚᱸ ᱢᱤᱫᱴᱮᱱ ᱱᱚᱣᱟ ᱵᱚᱱ ᱞᱟᱹᱲᱦᱟᱹᱭ ᱞᱮᱱᱟ᱾ ᱟᱫᱚ ᱚᱱᱟ ᱡᱟᱦᱟᱸ ᱥᱟᱯᱷᱟ ᱫᱷᱚᱨᱚᱢ ᱨᱮᱱᱟᱜ ᱢᱤᱫᱴᱮᱱ ᱩᱛᱯᱚᱛᱛᱤ ᱡᱟᱭᱜᱟ, ᱟᱨ ᱚᱱᱟ ᱱᱚᱰᱮ ᱜᱮ ᱩᱱᱠᱩᱣᱟᱜ ᱢᱤᱫᱴᱮᱱ ᱫᱷᱚᱨᱚᱢ ᱜᱟᱲ ᱡᱟᱭᱜᱟ ᱱᱚᱰᱮ ᱢᱮᱱᱟᱜᱼᱟ᱾ ᱢᱚᱱᱫᱤᱨ ᱛᱷᱟᱱ, ᱡᱟᱦᱮᱨ ᱛᱷᱟᱱ, ᱱᱚᱝᱠᱟ ᱱᱚᱝᱠᱟ ᱟᱭᱢᱟ ᱠᱤᱪᱷᱩ ᱠᱚ ᱵᱮᱱᱟᱣ ᱠᱟᱜᱼᱟ᱾ ᱟᱨ ᱱᱚᱣᱟ ᱟᱱᱫᱳᱞᱚᱱ ᱩᱱ ᱥᱚᱢᱚᱭ ᱱᱩᱱᱟᱹᱜ ᱩᱜᱽᱨᱚ ᱞᱮᱱᱟ, ᱞᱟᱜᱽᱵᱷᱟᱜᱽ ᱡᱚᱠᱷᱚᱱ ᱡᱮᱞ ᱨᱮᱠᱚ ᱟᱫᱮᱨ ᱠᱮᱫᱮᱭᱟ, ᱱᱚᱣᱟ ᱨᱮᱱᱟᱜ ᱡᱟᱦᱟᱸ ᱵᱤᱥᱛᱟᱨᱤᱠᱚᱨᱚᱱ ᱛᱟᱦᱮᱸ ᱞᱮᱱᱟ, ᱯᱩᱨᱟᱹ ᱵᱤᱦᱟᱨ ᱨᱟᱡᱽ ᱨᱮ, ᱯᱩᱨᱟᱹ ᱵᱟᱝᱜᱟᱞ ᱜᱮ ᱱᱚᱣᱟ ᱛᱟᱦᱮᱱ ᱠᱟᱱ ᱛᱟᱦᱮᱱᱟ᱾ ᱟᱫᱚ ᱩᱱ ᱥᱚᱢᱚᱭ ᱦᱟᱱᱛᱮ ᱨᱟᱸᱪᱤ, ᱦᱟᱡᱟᱨᱤᱵᱟᱜᱽ, ᱟᱵᱚ ᱱᱚᱣᱟ ᱯᱩᱨᱟᱹ ᱥᱟᱱᱛᱷᱟᱞ ᱯᱟᱨᱜᱟᱱᱟ ᱮᱨᱤᱭᱟ, ᱱᱤᱛᱦᱚᱸ ᱩᱱᱠᱩ ᱨᱮᱱ ᱚᱱᱩᱭᱟᱭᱤ ᱚᱱᱠᱟ ᱢᱮᱱᱟᱜ ᱠᱚᱣᱟ᱾ ᱩᱱᱠᱩ ᱠᱷᱚᱡ ᱜᱮ ᱱᱚᱣᱟ ᱯᱤᱸᱰᱟᱹ, ᱡᱟᱦᱟᱸ ᱛᱩᱞᱥᱤ ᱯᱤᱸᱰᱟᱹ ᱵᱚᱱ ᱢᱮᱱᱫᱟ, ᱥᱮ ᱨᱟᱢ ᱵᱷᱟᱜᱽᱣᱟᱱ ᱨᱮᱱᱟᱜ ᱡᱟᱦᱟᱸ ᱢᱤᱫᱴᱮᱱ ᱡᱟᱯ ᱟᱨ ᱠᱟᱛᱷᱟ ᱨᱚᱲ, ᱥᱮ ᱟᱠᱚ ᱯᱷᱤᱨ ᱚᱱᱟᱨᱮ ᱞᱮᱠᱟᱛᱮ ᱢᱟᱱᱮ ᱫᱷᱚᱨᱚᱢ ᱨᱮᱱᱟᱜ ᱢᱤᱫᱴᱮᱱ ᱯᱚᱱᱛᱷᱟ ᱟᱨ ᱢᱤᱫᱴᱮᱱ ᱰᱟᱦᱟᱨ, ᱱᱚᱝᱠᱟ ᱢᱤᱫᱴᱮᱱ ᱪᱮᱥᱴᱟ᱾ ᱟᱫᱚ ᱱᱚᱣᱟ ᱛᱟᱭᱚᱢ ᱫᱚ ᱯᱷᱤᱨ ᱞᱟᱞ ᱵᱟᱵᱟ ᱱᱚᱣᱟ ᱯᱨᱚᱪᱟᱨ ᱯᱨᱚᱥᱟᱨ ᱠᱮᱫᱟ ᱟᱹᱰᱤ ᱫᱤᱱ ᱦᱟᱹᱵᱤᱡ᱾ ᱟᱨ ᱤᱱᱟᱹ ᱯᱚᱨᱮ ᱛᱟᱭᱚᱢ ᱛᱮᱫᱚ ᱱᱩᱠᱩ ᱡᱮᱞ ᱨᱮ ᱡᱚᱠᱷᱚᱱ ᱠᱚ ᱛᱟᱦᱮᱸᱭᱮᱱᱟ, ᱞᱟᱞ ᱵᱟᱵᱟ ᱫᱚ ᱵᱟᱠᱚ ᱡᱮᱞ ᱞᱮᱫᱮᱭᱟ, ᱢᱮᱱᱠᱷᱟᱱ ᱰᱷᱩᱞᱩ ᱵᱟᱵᱟ ᱧᱩᱛᱩᱢᱟᱱᱤᱡ ᱯᱷᱤᱨ ᱢᱤᱫᱴᱮᱱ ᱦᱟᱡᱟᱨᱤᱵᱟᱜᱽ ᱮᱨᱤᱭᱟ ᱨᱮ ᱟᱨ ᱢᱤᱫᱴᱮᱱ ᱵᱟᱵᱟᱭ ᱦᱩᱭᱱᱟ, ᱱᱚᱣᱟ ᱯᱚᱱᱛᱷ ᱪᱟᱞᱟᱣ ᱨᱤᱱᱤᱡ ᱢᱤᱫᱴᱮᱱ ᱟᱨᱦᱚᱸ ᱦᱚᱲ, ᱡᱟᱦᱟᱸ ᱫᱚ ᱩᱱᱤ ᱟᱹᱰᱤ ᱩᱛᱟᱹᱨ ᱟᱭᱟᱜ ᱠᱟᱨᱚᱱ ᱛᱮ ᱟᱭᱢᱟ ᱥᱟᱱᱛᱟᱲ ᱥᱚᱢᱟᱡᱽ ᱩᱱ ᱥᱚᱢᱚᱭ ᱞᱩᱴᱩᱡ ᱞᱮᱫ ᱠᱚᱣᱟᱭ᱾ ᱩᱱ ᱥᱚᱢᱚᱭ ᱩᱱᱤ ᱫᱟᱣᱟ ᱞᱮᱫᱟ ᱵᱚᱞᱮ ᱢᱤᱫᱴᱮᱱ ᱫᱟᱥᱟ 78 ᱥᱟᱞ ᱨᱮ ᱵᱚᱞᱮ ᱤᱝᱨᱮᱡᱽ ᱠᱚ ᱫᱟᱹᱲ ᱩᱛᱟᱹᱨᱟ, ᱯᱩᱨᱟᱹᱭ ᱣᱟᱫᱟᱣᱟᱜ ᱠᱚ ᱛᱟᱦᱮᱱᱟ ᱥᱟᱶᱛᱟ ᱥᱚᱢᱟᱡᱽ᱾ ᱟᱫᱚ ᱚᱱᱟᱛᱮ ᱩᱱᱤ ᱜᱮ ᱠᱷᱟᱡᱽᱱᱟ ᱦᱟᱛᱟᱣ ᱫᱷᱩᱨᱟᱹᱣ ᱮᱱᱟ᱾ ᱢᱟᱱᱮ ᱠᱷᱟᱡᱽᱱᱟ ᱢᱟ ᱵᱚᱱᱫᱚᱭᱮᱱ, ᱢᱮᱱᱠᱷᱟᱱ ᱡᱟᱦᱟᱸ ᱫᱚ ᱫᱟᱠᱥᱤᱱᱟ ᱠᱚ ᱢᱮᱛᱟᱜᱼᱟ, ᱪᱟᱲᱦᱟᱣᱟ, ᱚᱱᱟ ᱦᱟᱛᱟᱣ ᱫᱷᱩᱨᱟᱹᱣ ᱮᱱᱟ᱾ ᱢᱮᱱᱠᱷᱟᱱ ᱡᱟᱵ ᱤᱝᱨᱮᱡᱽ ᱦᱚᱸ ᱵᱟᱠᱚ ᱫᱟᱹᱲ ᱞᱮᱫᱟ, ᱯᱟᱹᱛᱭᱟᱹᱣ ᱪᱟᱵᱟᱭᱮᱱᱟ ᱩᱱᱤ, ᱯᱷᱤᱨ ᱩᱱᱤ ᱣᱟᱫᱟᱣᱟᱜ ᱠᱚᱣᱟ, ᱵᱟᱝ ᱵᱚᱞᱮ ᱟᱨ ᱮᱠᱫᱚᱢ 3 ᱵᱚᱪᱷᱚᱨ ᱦᱤᱡᱩᱜ ᱦᱤᱡᱩᱜ ᱛᱮᱫᱚ ᱟᱯᱮ ᱯᱩᱨᱟᱹ ᱫᱟᱱ ᱫᱟᱠᱥᱤᱱᱟ ᱤᱢᱟᱹᱧ ᱯᱮ, ᱟᱨ ᱯᱩᱨᱟᱹ ᱜᱮᱠᱚ ᱫᱟᱹᱲ ᱪᱟᱵᱟᱭᱟ᱾ ᱢᱮᱱᱠᱷᱟᱱ ᱯᱩᱨᱟᱹ ᱦᱚᱲ ᱠᱚ ᱜᱚᱲᱚ ᱟᱫᱮᱭᱟ, ᱡᱚᱛᱚᱭ ᱞᱩᱴᱩᱡ ᱠᱟᱛᱮ ᱩᱱᱤ ᱫᱟᱹᱲ ᱠᱟᱛᱮ ᱜᱟᱭᱮᱵ ᱮᱱᱟᱭ, ᱟᱨ ᱯᱷᱤᱨ ᱣᱟᱯᱟᱥ ᱵᱟᱭ ᱧᱮᱞ ᱧᱟᱢ ᱞᱮᱱᱟ ᱚᱠᱟᱛᱮ ᱪᱟᱞᱟᱣ ᱮᱱᱟ᱾ ᱱᱚᱝᱠᱟ ᱢᱤᱫᱴᱮᱱ ᱥᱟᱯᱷᱟ ᱫᱷᱚᱨᱚᱢ ᱨᱮᱱᱟᱜ ᱠᱟᱹᱦᱱᱤ᱾ ᱟᱫᱚ ᱡᱟᱭᱦᱳᱠ, ᱥᱟᱶᱛᱟ ᱫᱚ ᱥᱟᱶᱛᱟ ᱫᱷᱚᱨᱚᱢ ᱜᱮ, ᱩᱱᱠᱩ ᱦᱚᱸ ᱟᱵᱚ ᱯᱤᱞᱪᱩ ᱵᱩᱲᱦᱤ ᱯᱤᱞᱪᱩ ᱦᱟᱲᱟᱢ ᱦᱚᱯᱚᱱ ᱜᱮᱠᱚ ᱢᱮᱱᱮᱫ ᱛᱟᱵᱚᱱᱟ, ᱟᱵᱚ ᱦᱚᱸᱵᱚᱱ ᱢᱮᱱᱫᱟ, ᱩᱱᱠᱩ ᱦᱚᱸ ᱡᱟᱦᱮᱨ ᱛᱷᱟᱱ ᱢᱟᱹᱡᱷᱤ ᱛᱷᱟᱱ, ᱢᱮᱱᱠᱷᱟᱱ ᱛᱷᱚᱲᱟ ᱜᱟᱱ ᱜᱮ ᱯᱚᱱᱛᱷ ᱚᱱᱟ ᱫᱚ ᱡᱩᱫᱟᱹ᱾ ᱚᱱᱟ ᱫᱚ ᱩᱱᱠᱩ ᱫᱚ ᱨᱟᱢ ᱠᱨᱤᱥᱱᱚ ᱥᱮ ᱨᱟᱫᱷᱮ ᱥᱮ ᱫᱩᱨᱜᱟ ᱥᱮ ᱱᱚᱜᱼᱚ ᱱᱚᱝᱠᱟᱱ ᱢᱟᱱᱮ ᱯᱟᱱᱛᱷ ᱟᱨ ᱥᱤᱥᱴᱮᱢ ᱛᱮ᱾ ᱟᱫᱚ ᱢᱟᱠᱥᱟᱫ ᱫᱚ ᱢᱤᱫᱴᱮᱱ ᱜᱮ, ᱱᱚᱣᱟ ᱫᱤᱥᱚᱢ ᱠᱷᱚᱱ ᱡᱚᱢᱤᱱᱫᱟᱨ ᱠᱷᱚᱱ ᱵᱟᱧᱪᱟᱣ ᱟᱨ ᱱᱩᱠᱩ ᱤᱝᱨᱮᱡᱽ ᱱᱚᱰᱮ ᱠᱷᱚᱱ ᱞᱟᱜᱟ ᱥᱟᱦᱟ᱾ ᱟᱫᱚ ᱱᱤᱭᱟᱹ ᱚᱱᱟ ᱠᱟᱹᱦᱱᱤ, ᱱᱚᱣᱟ ᱡᱟᱭᱜᱟ ᱟᱭᱢᱟ ᱵᱚᱱ ᱧᱮᱞᱟ ᱪᱚᱴ ᱞᱟᱛᱟᱨ, ᱟᱨ ᱱᱚᱜᱼᱚ ᱱᱚᱣᱟ ᱡᱟᱦᱟᱸ ᱫᱷᱤᱨᱤ ᱪᱟᱹᱴᱟᱹᱱᱤ ᱵᱚᱱ ᱧᱮᱞ ᱮᱫᱟ, ᱵᱟᱝᱢᱟ ᱱᱤᱭᱟᱹ ᱫᱷᱤᱨᱤ ᱪᱟᱹᱴᱟᱹᱱᱤ ᱛᱮᱜᱮ ᱥᱚᱢᱩᱫᱨᱚ ᱠᱚ ᱢᱟᱱᱛᱷᱟᱱ ᱞᱮᱫᱟ᱾ ᱢᱤᱫᱴᱮᱱ ᱡᱟᱭᱜᱟ ᱨᱮ ᱱᱚᱝᱠᱟ ᱦᱚᱸ ᱪᱤᱱᱦᱟᱹ ᱧᱟᱢᱚᱜ ᱠᱟᱱᱟ, ᱡᱟᱦᱟᱸ ᱫᱚ ᱥᱮᱥᱱᱟᱜᱽ ᱛᱮ ᱵᱟᱝᱢᱟ ᱵᱩᱨᱩ ᱠᱚ ᱛᱚᱞ ᱞᱮᱫᱟ ᱟᱨ ᱱᱚᱝᱠᱟ ᱟᱹᱪᱩᱨ ᱟᱹᱪᱩᱨ ᱛᱮ ᱚᱱᱟ ᱫᱟᱜ ᱠᱚ ᱵᱟᱛᱷᱟᱣ ᱞᱮᱫᱟ᱾ ᱟᱫᱚ ᱱᱤᱭᱟᱹ ᱫᱚ ᱢᱤᱫᱴᱮᱱ ᱠᱟᱞᱯᱚᱱᱤᱠ ᱠᱟᱹᱦᱱᱤ ᱦᱚᱸ ᱦᱩᱭ ᱫᱟᱲᱮᱭᱟᱜᱼᱟ, ᱢᱮᱱᱠᱷᱟᱱ ᱱᱤᱛᱚᱜ ᱫᱚ ᱟᱹᱰᱤ ᱩᱛᱟᱹᱨ ᱣᱟᱥᱛᱚᱵᱤᱠᱛᱟ ᱱᱚᱰᱮ ᱠᱚ ᱵᱮᱱᱟᱣ ᱠᱟᱜᱼᱟ᱾ ᱟᱹᱰᱤ ᱫᱤᱱ ᱠᱷᱚᱱ ᱱᱚᱣᱟ ᱢᱟᱱᱮ ᱵᱚᱪᱷᱚᱨ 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 ᱦᱚᱭᱛᱳ 1600-1700 ᱥᱚᱛᱟᱵᱫᱤ ᱤᱥᱣᱤ ᱠᱷᱚᱱ ᱱᱚᱣᱟ ᱡᱟᱭᱜᱟ ᱰᱮᱵᱷᱞᱚᱯ ᱦᱮᱡ ᱠᱟᱱᱟ᱾ ᱟᱨ ᱱᱚᱜᱼᱚᱭ ᱥᱟᱢᱟᱝ ᱨᱮ ᱡᱟᱦᱟᱸ ᱯᱩᱠᱷᱨᱤ ᱧᱮᱞᱚᱜ ᱠᱟᱱᱟ, ᱜᱟᱹᱰᱭᱟᱹ ᱧᱮᱞᱚᱜ ᱠᱟᱱᱟ, ᱱᱚᱣᱟ ᱜᱮ ᱯᱟᱯ ᱦᱟᱨᱱᱤ ᱛᱟᱞᱟᱵ ᱠᱚ ᱢᱮᱛᱟᱜᱼᱟ᱾ ᱟᱫᱚ ᱢᱟᱱᱭᱚᱛᱟ ᱱᱚᱝᱠᱟ ᱩᱱᱠᱩ ᱫᱚ ᱵᱚᱞᱮ ᱱᱚᱰᱮ ᱰᱩᱵᱩᱡ ᱞᱮᱱᱠᱷᱟᱱ ᱡᱤᱵᱚᱱ ᱨᱮᱱᱟᱜ ᱡᱟᱦᱟᱸ ᱛᱤᱱᱟᱹᱜ ᱯᱟᱯ ᱢᱮᱱᱟᱜᱼᱟ, ᱚᱱᱟ ᱪᱟᱵᱟᱜᱼᱟ᱾ ᱟᱫᱚ ᱟᱨᱦᱚᱸ ᱞᱟᱦᱟ ᱥᱮᱫ ᱵᱚᱱ ᱧᱮᱞᱟ ᱟᱨ ᱪᱮᱫ ᱪᱮᱫ ᱱᱚᱰᱮ ᱢᱮᱱᱟᱜᱼᱟ ᱟᱨ ᱪᱮᱫ ᱪᱮᱫ ᱠᱟᱹᱦᱱᱤ ᱠᱚ ᱫᱚᱦᱚ ᱦᱚᱴᱚ ᱟᱠᱟᱫᱼᱟ᱾